ᱡᱟᱱᱟᱢ ᱟᱠᱟᱫ ᱢᱮᱱᱟᱢ, ᱟᱢ ᱫᱚ ᱥᱟᱱᱟᱢ ᱯᱟᱲᱟ ᱜᱮ ᱞᱟᱲᱟᱣ ᱟᱠᱟᱫ ᱢᱮᱱᱟᱜ ᱟᱢᱟᱜ ᱦᱟᱦᱟᱲᱟ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱟᱡᱟᱜ ᱫᱟᱲᱮ ᱛᱮᱜᱮ ᱫᱷᱚᱨᱢᱚ ᱥᱤᱨᱡᱚᱱ ᱫᱟᱲᱮ ᱛᱮᱜᱮ ᱱᱚᱣᱟ ᱡᱟᱦᱟᱸ ᱜᱮ ᱡᱚᱢᱮᱜᱼᱟ ᱵᱚ, ᱧᱩᱭᱮᱜᱼᱟ ᱵᱚ, ᱨᱚᱲᱮᱜᱼᱟ ᱵᱚ, ᱞᱟᱸᱫᱟᱭᱮᱜᱼᱟ ᱵᱚ, ᱫᱟᱨᱮ ᱱᱟᱹᱲᱤ ᱟᱹᱪᱩᱨᱚᱜ ᱠᱟᱱᱟ, ᱫᱟᱨᱮ ᱱᱟᱹᱲᱤ ᱦᱟᱨᱟᱜ ᱠᱟᱱᱟ, ᱦᱮᱸ ᱥᱮ? ᱫᱷᱚᱨᱢᱚ ᱟᱨ ᱛᱷᱩᱢ ᱫᱟᱲᱮ ᱛᱮᱜᱮ, ᱟᱡᱟᱜ ᱫᱟᱲᱮ ᱛᱮᱜᱮ᱾ ᱟᱵᱚ ᱤᱱᱴᱨᱳᱰᱟᱠᱥᱚᱱ ᱵᱚ ᱧᱮᱞ ᱞᱮᱫ ᱛᱟᱦᱮᱱᱟ ᱞᱟᱦᱟ ᱵᱷᱤᱰᱤᱭᱳ ᱨᱮ᱾ ᱱᱤᱛᱚᱜ ᱨᱮᱱᱟᱜ ᱠᱷᱟᱴᱚ ᱢᱟᱪᱷᱟ ᱠᱟᱛᱷᱟ ᱵᱚ ᱟᱸᱡᱚᱢ ᱞᱮᱫ ᱛᱟᱦᱮᱱᱟ, ᱱᱚᱣᱟ ᱚᱣᱟᱝ, ᱱᱚᱣᱟ ᱫᱷᱟᱹᱨᱛᱤ ᱪᱮᱫ ᱞᱮᱠᱟᱨᱮ ᱥᱨᱤᱥᱴᱤᱭᱮᱱᱟ, ᱱᱚᱣᱟ ᱦᱤᱛᱟᱹᱞ ᱡᱟᱦᱟᱸ ᱜᱩᱨᱩ ᱜᱚᱢᱠᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫᱟᱭ, ᱱᱚᱣᱟ ᱫᱚ ᱢᱟᱹᱱᱢᱤ ᱥᱩᱢᱩᱝ ᱫᱚ ᱵᱟᱝ, ᱱᱚᱣᱟ ᱚᱣᱟᱝ ᱥᱮ ᱱᱚᱣᱟ ᱪᱟᱸᱫᱚ ᱤᱯᱤᱞ ᱫᱷᱟᱹᱨᱤ ᱫᱟᱜ ᱫᱷᱤᱨᱤ ᱠᱚ ᱚᱠᱟ ᱞᱮᱠᱟᱨᱮ ᱵᱮᱱᱟᱣ ᱟᱠᱟᱱᱟ, ᱚᱱᱟ ᱠᱟᱛᱷᱟ ᱡᱚᱛᱚ ᱱᱚᱰᱮ ᱛᱩᱢᱟᱹᱞ ᱟᱠᱟᱱᱟ, ᱦᱮᱸ ᱥᱮ? ᱡᱚᱛᱚ ᱠᱟᱛᱷᱟ ᱱᱚᱰᱮ ᱢᱮᱱᱟᱜ ᱛᱟᱵᱚᱱᱟ, ᱦᱮᱸ ᱥᱮ? ᱥᱟᱶᱛᱮ ᱯᱤᱞᱪᱩ ᱟᱭᱳ ᱯᱤᱞᱪᱩ ᱵᱟᱵᱟ ᱴᱷᱮᱱ ᱠᱷᱚᱱ ᱦᱚᱯᱚᱱ ᱠᱚ ᱥᱮ ᱟᱹᱠᱤᱱ ᱚᱠᱟ ᱞᱮᱠᱟ ᱠᱤᱱ ᱦᱟᱨᱟ ᱵᱩᱨᱩ ᱟᱠᱟᱱᱟ, ᱡᱚᱛᱚ ᱱᱚᱰᱮ ᱠᱟᱛᱷᱟ ᱚᱞ ᱢᱮᱱᱟᱜᱼᱟ᱾ ᱛᱚᱵᱮ ᱛᱮᱦᱮᱧ ᱫᱚ ᱢᱟᱲᱟᱝ ᱦᱟᱹᱴᱤᱧ ᱨᱮ ᱱᱚᱣᱟ ᱜᱮᱵᱚᱱ ᱧᱮᱞᱟ, ᱚᱠᱟ ᱞᱮᱠᱟ ᱚᱣᱟᱝ ᱠᱚ ᱥᱨᱤᱥᱴᱤᱜ ᱠᱟᱱᱟ, ᱦᱮᱸ ᱥᱮ? ᱞᱟᱥᱟᱬᱦᱮᱫ ᱜᱮ ᱫᱷᱚᱨᱢᱚ᱾ ᱫᱷᱚᱨᱢᱚᱣᱟᱜ ᱫᱟᱲᱮ ᱫᱚ ᱟᱹᱰᱤ ᱦᱟᱦᱟᱲᱟ, ᱦᱮᱸ ᱥᱮ? ᱟᱫᱚ ᱡᱟᱦᱟᱸ ᱞᱮᱠᱟ ᱚᱞ ᱢᱮᱱᱟᱜᱼᱟ, ᱟᱫᱚ ᱪᱚᱞᱚ ᱵᱚ ᱞᱟᱹᱭ ᱤᱫᱤ ᱠᱟᱜ ᱞᱮᱜᱮ, ᱤᱱᱟᱹ ᱯᱚᱨᱮ ᱱᱚᱣᱟ ᱨᱮᱱᱟᱜ ᱠᱟᱛᱷᱟ ᱵᱚ ᱵᱷᱟᱸᱜᱟᱣ ᱟᱵᱚ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟᱢ ᱦᱟᱦᱟᱲᱟ ᱫᱷᱚᱨᱢᱚ, ᱞᱟᱥᱟᱬᱦᱮᱫ ᱜᱮ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟᱢ ᱦᱟᱦᱟᱲᱟ ᱫᱷᱚᱨᱢᱚ, ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜ᱾ ᱟᱢᱟᱜ ᱢᱟᱭᱟᱢ ᱦᱟᱦᱟᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡᱽ ᱠᱮᱫ᱾ ᱢᱮᱱᱟᱢ ᱟᱠᱟ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟ ᱢᱮᱱᱟᱜ ᱟᱢᱟᱜ ᱦᱟᱦᱟᱲᱟ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡᱽ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡᱽ᱾ ᱚᱠᱟ ᱞᱮᱠᱟᱱ ᱚᱣᱟᱝ ᱠᱚᱪᱚᱢ ᱥᱤᱨᱤᱡᱽ ᱢᱟᱲᱟᱝ ᱞᱮᱫ, ᱵᱟᱢ ᱠᱩᱥᱤᱭᱟᱫ ᱟᱫᱚ ᱚᱱᱟ ᱠᱚᱢ ᱨᱟᱹᱯᱩᱫ ᱨᱩᱣᱟᱹᱲ ᱠᱮᱫ᱾ ᱥᱟᱱᱟᱢᱟᱜ ᱜᱮ ᱪᱷᱟᱱ ᱞᱮᱫ ᱩᱱ ᱫᱚ ᱪᱷᱟᱱ ᱜᱮ ᱦᱩᱭ ᱞᱮᱱ, ᱥᱮᱨᱢᱟ ᱥᱟᱱᱟᱢ ᱥᱩᱱ ᱜᱮ ᱟᱫᱚ ᱧᱩᱛ ᱜᱮ ᱛᱟᱦᱮᱸ ᱞᱮᱱ᱾ ᱥᱩᱱ ᱞᱟᱹᱜᱤᱫ ᱥᱩᱱ ᱜᱮ ᱪᱷᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮ ᱠᱤᱱ ᱥᱟᱨᱮᱡ ᱛᱟᱦᱮᱸ ᱞᱮᱱ᱾ ᱩᱱᱠᱤᱱ ᱮᱥᱮᱨ ᱟᱛᱮ ᱟᱢ ᱫᱚ ᱟᱢᱟᱢ ᱥᱩᱢᱩᱝ ᱜᱮ ᱛᱚᱢ ᱠᱟᱛᱮᱢ ᱛᱟᱦᱮᱸ ᱠᱟᱱᱟ ᱩᱱᱠᱤᱱ ᱪᱮᱛᱟᱱ ᱨᱮ᱾ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱟᱢ ᱢᱟ ᱵᱟᱹᱱᱩᱜ ᱢᱮ ᱞᱮᱠᱟ ᱜᱮ ᱟᱢᱮᱢ ᱟᱴᱠᱟᱨᱮᱱ᱾ ᱟᱢ ᱦᱚᱸ ᱟᱢᱟᱜ ᱚᱱᱟ ᱢᱟᱭᱟᱢ ᱞᱮᱣᱲᱟ ᱞᱮᱠᱮᱫ ᱢᱮ, ᱥᱩᱱ ᱦᱚᱸ ᱟᱨ ᱧᱩᱛ ᱦᱚᱸ ᱠᱤᱱ ᱱᱮᱦᱚᱨ ᱞᱮᱠᱮᱫ ᱢᱮ᱾ ᱟᱢᱟᱜ ᱢᱟᱭᱟᱢ ᱢᱟᱦᱲᱟ ᱫᱟᱲᱮ ᱧᱮᱞ ᱦᱚᱪᱚ ᱠᱟᱛᱮ ᱟᱢ ᱠᱚ ᱩᱨᱩᱢ ᱦᱚᱪᱚᱭ ᱞᱟᱹᱜᱤᱫ ᱟᱢᱮᱢ ᱥᱟᱱᱟᱝ ᱮᱱ᱾ ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ᱾ ᱪᱤᱞᱤ ᱦᱚᱸ ᱜᱮ ᱚᱱᱠᱟᱱ ᱠᱚᱢᱟ ᱵᱟᱝ ᱠᱚ ᱛᱟᱦᱮᱸ ᱞᱮᱱ᱾ ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱜ᱾ ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣ ᱮᱱ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱦᱮᱨ ᱨᱟᱹᱱᱤ ᱠᱟᱛᱮ ᱢᱤᱫ ᱫᱚ ᱠᱚᱧᱮ ᱛᱮᱢ ᱚᱝ ᱮᱱ᱾ ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢ ᱮᱱ᱾ ᱦᱩᱰᱩᱨ ᱟᱛᱮ ᱵᱤᱞᱤᱫ ᱵᱟᱹᱨᱰᱩ ᱜᱩᱨᱞᱟᱹ ᱟᱹᱪᱩᱨ ᱮᱱ᱾ ᱟᱹᱪᱩᱨ ᱟᱹᱪᱩᱨ ᱠᱚ ᱚᱢᱚᱱ ᱮᱱ ᱵᱤᱞᱤᱫ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱦᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱮᱢ ᱠᱮᱫ, ᱛᱚᱣᱟ ᱫᱟᱲᱮ ᱫᱚ ᱛᱟᱢ ᱫᱷᱟᱹᱨᱛᱤ ᱞᱚᱣᱟᱝ ᱨᱮᱢ ᱮᱢ ᱠᱮᱫ᱾ ᱥᱮᱨᱢᱟ ᱢᱟᱨᱥᱟᱞ ᱜᱚᱫ ᱮᱱ ᱟᱫᱚ ᱱᱚᱣᱟ ᱚᱣᱟᱝ ᱥᱤᱨᱤᱡᱽ ᱮᱱ᱾ ᱫᱷᱟᱹᱨᱛᱤ ᱪᱮᱛᱟᱱ ᱥᱮᱸᱜᱮᱞ ᱧᱤᱫᱟᱹ ᱦᱩᱞᱟᱹᱝ ᱟᱹᱪᱩᱨ ᱮᱱ᱾ ᱛᱚᱣᱟ ᱠᱷᱚᱱ ᱜᱮ ᱦᱚᱭ ᱦᱟᱥᱟ ᱫᱷᱤᱨᱤ ᱫᱟᱜ ᱠᱚ ᱵᱮᱱᱟᱣ ᱮᱱ᱾ ᱟᱫᱚ ᱱᱚᱣᱟ ᱡᱟᱦᱟᱸ ᱚᱞ ᱟᱠᱟᱱᱟ ᱦᱤᱛᱟᱹᱞ ᱯᱚᱛᱚᱵ ᱨᱮ, ᱱᱚᱣᱟ ᱨᱮᱱᱟᱜ ᱵᱷᱮᱫ ᱠᱤᱪᱷᱩ, ᱦᱮᱸ ᱥᱮ, ᱛᱤᱱᱟᱹᱜ ᱤᱧ ᱞᱟᱹᱭ ᱥᱮᱴᱮᱨᱮᱜᱼᱟ, ᱤᱱᱟᱹᱧ ᱞᱟᱹᱭ ᱫᱟᱲᱮᱭᱟᱜ ᱠᱟᱱᱟ ᱱᱟᱦᱟᱜ, ᱦᱮᱸ ᱥᱮ᱾ ᱟᱨ ᱡᱩᱫᱤ ᱡᱟᱦᱟᱸ ᱛᱤᱱᱟᱹᱜ ᱵᱟᱹᱧ ᱞᱟᱹᱭ ᱥᱮᱴᱮᱨᱮᱜᱼᱟ, ᱚᱱᱟ ᱠᱚᱫᱚ ᱥᱚᱡᱷᱮ ᱛᱟᱵᱚᱱᱟ ᱯᱮ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱲᱟ ᱫᱷᱚᱨᱢᱚ ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜᱼᱟ, ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱦᱩᱞᱟᱹᱝᱚᱜᱼᱟ᱾ ᱱᱚᱣᱟ ᱢᱟ ᱦᱳᱭ ᱜᱮ, ᱥᱮᱨᱢᱟ ᱨᱮᱫᱚ ᱵᱚᱸᱜᱟ ᱵᱩᱨᱩ ᱢᱮᱱᱟᱜ ᱠᱚᱣᱟ ᱟᱨ ᱫᱷᱟᱹᱨᱛᱤ ᱨᱮ ᱡᱤᱣᱤ ᱥᱟᱶᱛᱮ ᱟᱵᱚ ᱢᱟᱹᱱᱢᱤ ᱠᱚ ᱟᱹᱪᱩᱨᱚᱜ ᱠᱟᱱᱟ ᱵᱚᱱ, ᱢᱮᱱᱟᱜ ᱵᱚᱱᱟ, ᱦᱮᱸ ᱥᱮ᱾ ᱡᱟᱦᱟᱸ ᱱᱚᱣᱟ ᱚᱠᱛᱚ ᱨᱮ ᱱᱚᱰᱮ ᱢᱮᱱ ᱦᱚᱪᱚᱭᱮᱜᱼᱟ, ᱟᱢᱟᱜ ᱢᱟᱭᱟ ᱢᱟᱦᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱱᱚᱝᱠᱟᱢ ᱥᱤᱨᱤᱡᱽ ᱠᱮᱫ᱾ ᱡᱟᱦᱟᱸ ᱟᱡᱟᱜ ᱢᱟᱭᱟ ᱢᱟᱦᱲᱟ ᱫᱟᱲᱮ ᱡᱤᱣᱤ ᱠᱚ ᱟᱸᱜᱚᱪ ᱢᱟ, ᱢᱟᱱᱮ ᱟᱵᱚ ᱡᱤᱣᱤ ᱫᱚ ᱟᱵᱚ ᱦᱚᱸ ᱠᱟᱱ ᱜᱮᱭᱟ ᱵᱚᱱ, ᱟᱵᱚ ᱚᱱᱟ ᱵᱚ ᱩᱨᱩᱢ ᱢᱟ, ᱦᱮᱸ ᱥᱮ᱾ ᱚᱱᱟ ᱞᱟᱹᱜᱤᱫ ᱱᱚᱣᱟ ᱚᱣᱟᱝ, ᱱᱚᱣᱟ ᱫᱷᱟᱹᱨᱛᱤ ᱫᱚᱭ ᱥᱤᱨᱤᱡᱽ ᱟᱠᱟᱫᱼᱟ, ᱟᱡᱟᱜ ᱫᱟᱲᱮ ᱵᱚ ᱩᱨᱩᱢ ᱢᱟ, ᱦᱮᱸ ᱥᱮ᱾ ᱢᱮᱱᱫᱟᱭ, ᱢᱮᱱᱟᱢ ᱟᱠᱟ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟ ᱢᱮᱱᱟᱜ ᱟᱢᱟᱜ ᱦᱟᱦᱟᱲᱟ ᱫᱟᱲᱮ᱾ ᱱᱚᱣᱟ ᱢᱟ ᱥᱟᱹᱨᱤ ᱜᱮ ᱠᱟᱱᱟ᱾ ᱫᱷᱚᱨᱢᱚ ᱥᱮ ᱥᱤᱨᱡᱚᱱᱤᱭᱟᱹ ᱥᱨᱤᱥᱴᱤ ᱡᱟᱦᱟᱸᱭ ᱠᱟᱱᱟᱭ, ᱱᱚᱣᱟ ᱚᱣᱟᱝ ᱨᱮᱫᱚ ᱥᱮ ᱡᱟᱦᱟᱸ ᱱᱩᱭ ᱫᱚ ᱚᱠᱟᱨᱮᱢ ᱧᱩᱛᱩᱢᱮ ᱠᱟᱱᱟ, ᱚᱸᱰᱮ ᱜᱮ ᱥᱟᱢᱟᱝ ᱨᱮᱜᱮ ᱛᱤᱸᱜᱩᱱᱟᱭ, ᱢᱮᱱᱟᱭᱟ ᱜᱚᱴᱟ ᱥᱟᱱᱟᱢ ᱯᱟᱲᱟ ᱜᱮ, ᱦᱮᱸ ᱥᱮ᱾ ᱢᱮᱱ ᱦᱚᱪᱚ ᱦᱤᱛᱟᱹᱞ ᱨᱮ ᱚᱞ ᱟᱠᱟᱱᱟ, ᱜᱩᱨᱩ ᱜᱚᱢᱠᱮ ᱚᱞ ᱟᱠᱟᱫᱟᱭ, ᱢᱮᱱᱟᱢ ᱟᱠᱟ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟ ᱢᱮᱱᱟᱜ ᱟᱢᱟᱜ ᱦᱟᱦᱟᱲᱟ ᱫᱟᱲᱮ, ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱟᱡᱟᱜ ᱫᱟᱲᱮ ᱛᱮᱜᱮ ᱫᱷᱚᱨᱢᱚ ᱥᱤᱨᱡᱚᱱ ᱫᱟᱲᱮ ᱛᱮᱜᱮ ᱱᱚᱣᱟ ᱡᱟᱦᱟᱸ ᱜᱮ ᱡᱚᱢᱮᱜᱼᱟ ᱵᱚ, ᱧᱩᱭᱮᱜᱼᱟ ᱵᱚ, ᱨᱚᱲᱮᱜᱼᱟ ᱵᱚ, ᱞᱟᱸᱫᱟᱭᱮᱜᱼᱟ ᱵᱚ, ᱫᱟᱨᱮ ᱱᱟᱹᱲᱤ ᱟᱹᱪᱩᱨᱚᱜ ᱠᱟᱱᱟ, ᱫᱟᱨᱮ ᱱᱟᱹᱲᱤ ᱦᱟᱨᱟᱜ ᱠᱟᱱᱟ, ᱦᱮᱸ ᱥᱮ? ᱫᱷᱚᱨᱢᱚ ᱟᱜ ᱛᱷᱩᱢ ᱟᱨ ᱫᱟᱲᱮ ᱛᱮᱜᱮ, ᱟᱡᱟᱜ ᱫᱟᱲᱮ ᱛᱮᱜᱮ᱾ ᱱᱚᱰᱮ ᱞᱟᱹᱭ ᱦᱚᱪᱚᱭᱮᱫᱟ, ᱵᱩᱜᱤ ᱢᱮᱱᱛᱮ ᱪᱚ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡ ᱛᱮᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱚᱠᱟ ᱞᱮᱠᱟᱱ ᱚᱣᱟᱝ ᱠᱚᱪᱚᱢ ᱥᱤᱨᱤᱡ ᱢᱟᱲᱟᱝ ᱠᱮᱫ, ᱵᱟᱢ ᱠᱩᱥᱤᱭᱟᱫ, ᱟᱫᱚ ᱚᱱᱟ ᱠᱚᱫᱚᱢ ᱨᱟᱹᱯᱩᱫ ᱨᱩᱣᱟᱹᱲ ᱠᱮᱫ᱾ ᱱᱚᱣᱟ ᱞᱟᱦᱟᱨᱮ ᱛᱤᱱᱟᱹᱜ ᱜᱟᱱ ᱚᱣᱟᱝ ᱥᱮ ᱱᱚᱝᱠᱟᱱᱟᱜ ᱡᱟᱦᱟᱸ ᱟᱵᱚ ᱢᱮᱱ ᱮᱫᱟ ᱵᱚ, ᱦᱮᱸ ᱥᱮ, ᱥᱮᱨᱢᱟ ᱥᱮ ᱫᱤᱥᱚᱢ ᱫᱚ ᱡᱟᱦᱟᱸ ᱚᱣᱟᱝ ᱵᱚᱱ ᱢᱮᱱᱮᱫᱼᱟ, ᱱᱚᱣᱟ ᱡᱟᱦᱟᱸ ᱫᱤᱥᱚᱢ ᱥᱮᱨᱢᱟ, ᱥᱮᱨᱢᱟ ᱫᱤᱥᱚᱢ ᱡᱟᱦᱟᱸ ᱵᱚᱱ ᱞᱟᱹᱭᱫᱟ, ᱱᱚᱣᱟ ᱫᱚ ᱟᱨᱦᱚᱸ ᱛᱤᱱᱟᱹᱝ ᱞᱟᱦᱟ ᱪᱚᱝ, ᱛᱤᱱᱟᱹᱝ ᱞᱟᱦᱟ ᱪᱚᱝ ᱚᱱᱠᱟ ᱜᱮ ᱟᱨᱦᱚᱸ ᱥᱤᱨᱡᱟᱹᱣ ᱞᱮᱜᱼᱟ ᱯᱟᱞᱮᱱ, ᱦᱮᱸ ᱥᱮ, ᱥᱤᱨᱡᱟᱹᱣ ᱟᱠᱟᱫ ᱜᱮᱭᱟ᱾ ᱪᱮᱫᱟᱜ ᱱᱚᱰᱮ ᱚᱞ ᱢᱮᱱᱟᱜ ᱟᱠᱟᱫᱟ, ᱵᱩᱜᱤ ᱢᱮᱱᱛᱮ ᱪᱚ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡ ᱛᱮᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱚᱠᱟ ᱞᱮᱠᱟᱱ ᱚᱣᱟᱝ ᱠᱚᱪᱚᱢ ᱥᱤᱨᱤᱡ ᱢᱟᱲᱟᱝ ᱞᱮᱫ, ᱵᱟᱢ ᱠᱩᱥᱤᱭᱟᱫ, ᱚᱱᱟ ᱠᱚᱫᱚ ᱟᱫᱚᱢ ᱨᱟᱹᱯᱩᱫ ᱨᱩᱣᱟᱹᱲ ᱠᱮᱫ᱾ ᱢᱟᱱᱮ ᱫᱚ ᱥᱨᱤᱥᱴᱤ ᱞᱮᱜᱼᱟ, ᱚᱱᱟ ᱠᱚᱛᱮ ᱟᱨ ᱨᱟᱹᱯᱩᱫ ᱨᱩᱣᱟᱹᱲ ᱠᱟᱛᱮ ᱟᱨᱦᱚᱸ ᱱᱚᱜᱼᱚᱭ ᱱᱤᱛᱚᱜ ᱟᱵᱚ ᱡᱟᱦᱟᱸ ᱵᱚ ᱢᱮᱱᱟᱜ ᱵᱚᱱᱟ, ᱥᱤᱨᱡᱟᱹᱣ ᱟᱠᱟᱫ᱾ ᱩᱱ ᱫᱚ ᱡᱟᱦᱟᱸ ᱥᱚᱛ ᱡᱩᱜᱽ ᱵᱚ ᱢᱮᱱ, ᱪᱟᱦᱮ ᱡᱟᱦᱟᱸ ᱞᱮᱠᱟ ᱵᱚ ᱵᱩᱡᱷᱟᱹᱣ, ᱢᱟᱱᱮ ᱥᱚᱛ ᱜᱮ ᱛᱟᱦᱮᱸ ᱠᱟᱱᱟ᱾ ᱚᱱᱟ ᱢᱮᱱ ᱦᱚᱪᱚᱭᱮᱫᱟ, ᱥᱟᱱᱟᱢᱟᱜ ᱜᱮ ᱩᱱ ᱫᱚ, ᱥᱟᱱᱟᱢᱟᱜ ᱜᱮ ᱪᱷᱟᱱ ᱞᱮᱱ, ᱩᱱ ᱫᱚ ᱪᱷᱟᱱ ᱜᱮ ᱦᱩᱭ ᱞᱮᱱ, ᱥᱮᱨᱢᱟ ᱥᱟᱱᱟᱢ ᱥᱩᱱ ᱜᱮ ᱟᱫᱚ ᱧᱩᱛ ᱜᱮ ᱛᱟᱦᱮᱸ ᱞᱮᱱ, ᱦᱮᱸ ᱥᱮ? ᱩᱱ ᱥᱚᱢᱚᱭ ᱡᱚᱛᱚ ᱜᱮ ᱪᱷᱟᱱ ᱞᱮᱱᱟ, ᱩᱱ ᱥᱚᱢᱚᱭ ᱫᱚ ᱧᱩᱛ ᱜᱮ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ, ᱦᱮᱸ ᱥᱮ? ᱞᱟᱹᱭ ᱦᱚᱪᱚᱭᱟ, ᱥᱩᱱ ᱞᱟᱹᱜᱤᱫ ᱥᱩᱱ ᱜᱮ ᱪᱷᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮ ᱠᱤᱱ ᱥᱟᱨᱮᱡ ᱛᱟᱦᱮᱸ ᱞᱮᱱ᱾ ᱢᱟᱱᱮ ᱩᱱ ᱫᱚ ᱥᱩᱱ ᱟᱨ ᱧᱩᱛ ᱜᱮᱠᱤᱱ ᱥᱟᱨᱮᱡ ᱛᱟᱦᱮᱸ ᱞᱮᱱᱟ, ᱦᱮᱸ ᱥᱮ? ᱡᱟᱦᱟᱸ ᱱᱚᱣᱟ ᱥᱩᱱ ᱢᱟᱱᱮ ᱦᱩᱭᱩᱜ ᱠᱟᱱᱟ ᱡᱟᱦᱟᱱᱟᱜ ᱜᱮ, ᱥᱩᱱ ᱢᱟᱱᱮ ᱪᱟᱵᱟ, ᱢᱟᱱᱮ ᱪᱷᱟᱱ ᱡᱤᱱᱤᱥ, ᱦᱮᱸ ᱥᱮ? ᱡᱟᱦᱟᱸ ᱪᱮᱫ ᱦᱚᱸ ᱵᱟᱝ ᱛᱟᱦᱮᱸ ᱟᱠᱟᱱ ᱴᱷᱟᱶ ᱦᱚᱸ ᱵᱚᱱ ᱢᱮᱱ ᱫᱟᱲᱮᱭᱟᱜᱼᱟ, ᱢᱟᱱᱮ ᱪᱮᱫ ᱦᱚᱸ ᱵᱟᱹᱱᱩᱜ ᱠᱟᱫᱟ, ᱚᱱᱟ ᱜᱮ ᱥᱩᱱ ᱟᱨ ᱧᱩᱛ ᱜᱮ᱾ ᱢᱟᱱᱮ ᱥᱩᱱ ᱫᱚ ᱦᱩᱭᱩᱜ ᱠᱟᱱᱟ ᱪᱮᱫ ᱦᱚᱸ ᱚᱱᱠᱟᱱᱟᱜ ᱛᱟᱦᱮᱱ ᱡᱟᱭᱜᱟ ᱴᱷᱟᱶ ᱜᱮ ᱵᱟᱹᱱᱩᱜᱼᱟ, ᱥᱮ ᱪᱷᱟᱱ ᱡᱟᱦᱟᱱᱟᱜ ᱵᱚᱱ ᱢᱮᱱᱟ ᱵᱟᱹᱪᱩᱜ ᱠᱟᱫᱟ᱾ ᱟᱨ ᱧᱩᱛ ᱫᱚ ᱦᱩᱭᱩᱜ ᱠᱟᱱᱟ ᱧᱩᱛ ᱜᱮᱵᱚ ᱵᱩᱡᱷᱟᱹᱣᱟ, ᱡᱟᱦᱟᱸ ᱧᱩᱛᱟᱹᱛ ᱜᱮ᱾ ᱟᱫᱚ ᱩᱱᱠᱤᱱ ᱮᱥᱮᱨ ᱟᱛᱮ ᱟᱢ ᱫᱚ ᱟᱢᱟᱢ ᱥᱩᱢᱩᱝ ᱜᱮ ᱛᱚᱢ ᱠᱟᱛᱮᱢ ᱛᱟᱦᱮᱸ ᱠᱟᱱᱟ ᱩᱱᱠᱤᱱ ᱪᱮᱛᱟᱱ ᱨᱮ, ᱦᱮᱸ ᱥᱮ? ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱛᱚᱢ ᱫᱚ ᱛᱷᱤᱨ ᱠᱚ ᱞᱟᱹᱭᱟ, ᱦᱮᱸ ᱥᱮ? ᱵᱟᱠᱷᱟᱱ ᱦᱟᱹᱯᱤᱫ ᱠᱚ ᱢᱮᱱᱫᱟ᱾ ᱩᱱᱟᱹᱜ ᱫᱟᱲᱮ ᱛᱟᱦᱮᱱ ᱛᱩᱞᱩᱡ ᱛᱷᱤᱨ ᱨᱮᱜᱮ ᱛᱟᱦᱮᱸ ᱠᱟᱱᱟᱭ, ᱦᱮᱸ ᱥᱮ? ᱟᱫᱚ ᱪᱮᱫ ᱦᱟᱸᱜ ᱟᱢ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱟᱢ ᱢᱟ ᱵᱟᱹᱱᱩᱜ ᱢᱮ ᱞᱮᱠᱟᱜᱮ ᱟᱢᱮᱢ ᱟᱴᱠᱟᱨᱮᱱ᱾ ᱟᱢ ᱦᱚᱸ ᱟᱢᱟᱜ ᱚᱱᱟ ᱢᱟᱭᱟᱢ ᱞᱮᱣᱰᱟ ᱞᱟᱹᱜᱤᱫ ᱢᱮ, ᱥᱩᱱ ᱦᱚᱸ ᱟᱨ ᱧᱩᱛ ᱦᱚᱸ ᱠᱤᱱ ᱱᱮᱦᱚᱨ ᱞᱟᱹᱜᱤᱫ ᱢᱮ᱾ ᱢᱟᱱᱮ ᱥᱩᱱ ᱡᱟᱦᱟᱸ ᱵᱚ ᱢᱮᱱᱟ ᱪᱮᱫ ᱦᱚᱸ ᱵᱟᱹᱱᱩᱜ ᱠᱟᱫᱟ, ᱩᱱᱤ ᱟᱨ ᱧᱩᱛ ᱱᱮᱦᱚᱨ ᱞᱮᱫᱮᱭᱟ ᱠᱤᱱ ᱫᱷᱚᱨᱢᱚ, ᱦᱮᱸ ᱥᱮ, ᱱᱚᱣᱟ ᱟᱡᱟᱜ ᱦᱟᱦᱟᱲᱟ ᱫᱟᱲᱮ ᱧᱮᱞ ᱦᱚᱪᱚ ᱞᱟᱹᱜᱤᱫ᱾ ᱟᱫᱚ ᱱᱚᱰᱮ ᱪᱮᱫ ᱞᱟᱹᱭ ᱦᱚᱪᱚᱭᱮᱫᱟ? ᱟᱢᱟᱜ ᱢᱟᱭᱟᱢ ᱦᱟᱦᱟᱲᱟ ᱫᱟᱲᱮ ᱧᱮᱞ ᱦᱚᱪᱚ ᱠᱟᱛᱮ ᱟᱢ ᱠᱮ ᱩᱨᱩᱢ ᱦᱚᱪᱚᱭ ᱞᱟᱹᱜᱤᱫ ᱟᱢᱮᱢ ᱥᱟᱱᱟᱭᱟ, ᱦᱮᱸ ᱥᱮ, ᱚᱱᱟ ᱡᱟᱦᱟᱸ ᱟᱡᱟᱜ ᱫᱟᱲᱮ ᱧᱮᱞ ᱦᱚᱪᱚ ᱞᱟᱹᱜᱤᱫ ᱜᱮ ᱩᱱᱤ ᱫᱚ ᱱᱚᱰᱮ ᱥᱟᱢᱟᱝ ᱟᱠᱟᱱᱟ ᱟᱵᱚ ᱴᱷᱮᱱ᱾ ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ, ᱪᱤᱞᱤ ᱦᱚᱸ ᱚᱱᱠᱟᱱ ᱠᱚᱢᱟ ᱵᱟᱝ ᱠᱚ ᱛᱟᱦᱮᱸ ᱠᱟᱱ, ᱦᱮᱸ ᱥᱮ᱾ ᱡᱟᱦᱟᱸ ᱟᱡᱟᱜ ᱫᱷᱚᱨᱢᱚ ᱟᱡᱟᱜ ᱫᱟᱲᱮ ᱫᱮᱠᱷᱟᱣᱟ ᱥᱮ ᱡᱟᱦᱟᱸ ᱞᱮᱠᱟ ᱵᱚ ᱵᱩᱡᱷᱟᱹᱣ, ᱚᱠᱚᱭ ᱧᱮᱞ ᱛᱟᱭᱟ, ᱦᱮᱸ ᱥᱮ? ᱱᱚᱰᱮ ᱞᱟᱹᱭᱟ, ᱚᱠᱚᱭ ᱵᱟᱝ ᱧᱮᱞ ᱛᱟᱢ ᱛᱮ ᱟᱫᱚ ᱟᱢ ᱠᱚ ᱩᱨᱩᱢ ᱢᱮ᱾ ᱪᱤᱠᱟᱹ ᱵᱚ ᱩᱨᱩᱢᱮᱭᱟ ᱫᱷᱚᱨᱢᱚ ᱥᱤᱨᱡᱚᱱᱤᱭᱟᱹ? ᱪᱤᱞᱤ ᱦᱚᱸ ᱚᱱᱠᱟᱱ ᱠᱚ ᱵᱟᱝ ᱠᱚ ᱛᱟᱦᱮᱸ ᱠᱟᱱᱟ ᱟᱡ ᱩᱨᱩᱢ ᱞᱟᱹᱜᱤᱫ, ᱦᱮᱸ ᱥᱮ? ᱟᱫᱚ ᱚᱱᱟ ᱞᱟᱹᱜᱤᱫ ᱜᱮ ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱜᱼᱟ, ᱛᱚᱢ ᱠᱷᱚᱱᱮᱢ ᱚᱦᱚᱝ ᱜᱚᱫ ᱮᱱ, ᱟᱫᱚᱢ ᱞᱟᱲᱟᱣ ᱮᱱ, ᱦᱮᱸ ᱥᱮ? ᱛᱷᱤᱨ ᱨᱮ ᱡᱟᱦᱟᱸ ᱛᱟᱦᱮᱸ ᱠᱟᱱᱟᱭ, ᱟᱫᱚ ᱵᱟᱭ ᱛᱟᱦᱮᱸ ᱞᱮᱱᱟ᱾ ᱟᱫᱚ ᱪᱮᱫ ᱪᱤᱠᱟᱹᱭᱮᱱᱟ? ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱦᱮᱨ ᱨᱟᱹᱱᱤ ᱠᱟᱛᱮ ᱢᱤᱫ ᱫᱚ ᱠᱚᱧᱮ ᱛᱮᱢ ᱚᱝ ᱮᱱ᱾ ᱡᱟᱦᱟᱸ ᱮᱛᱚᱢ ᱫᱚᱵᱚ ᱢᱮᱱᱟ, ᱚᱠᱟ ᱵᱚ ᱢᱮᱱᱟ, ᱤᱧ ᱥᱟᱢᱟᱝ, ᱱᱚᱰᱮ ᱯᱟᱪᱷᱮ, ᱮᱛᱚᱢ ᱠᱚᱧᱮ᱾ ᱮᱛᱚᱢ ᱫᱚ ᱦᱟᱸᱜ ᱡᱟᱦᱟᱸ ᱡᱚᱡᱚᱢ ᱫᱷᱟᱨᱮ ᱵᱚ ᱢᱮᱱ ᱮᱫᱟ, ᱠᱚᱧᱮ ᱫᱚ ᱞᱮᱸᱜᱟ ᱫᱷᱟᱨᱮ᱾ ᱚᱱᱠᱟᱜᱮ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱦᱮᱨ ᱨᱟᱹᱱᱤ ᱠᱟᱛᱮ ᱢᱤᱫ ᱫᱚ ᱠᱚᱧᱮ ᱛᱮᱢ ᱚᱝ ᱮᱱ, ᱦᱮᱸ ᱥᱮ? ᱥᱮᱨᱢᱟ ᱛᱟᱞᱟᱨᱮ ᱚᱝ ᱫᱚ ᱛᱟᱢ ᱛᱟᱨᱠᱚ ᱧᱟᱯᱟᱢ ᱮᱱ, ᱦᱩᱰᱩᱨ ᱟᱛᱮ ᱵᱤᱞᱤᱱ ᱵᱟᱹᱨᱰᱩ ᱜᱩᱨᱞᱟᱹᱣ ᱟᱹᱪᱩᱨ ᱮᱱ, ᱟᱹᱪᱩᱨ ᱟᱹᱪᱩᱨ ᱠᱚ ᱚᱢᱚᱱ ᱮᱱ ᱵᱤᱞᱤᱱ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱱᱚᱣᱟ ᱡᱟᱦᱟᱸ ᱥᱤᱨᱡᱚᱱᱤᱭᱟᱹ ᱟᱡᱟᱜ ᱫᱟᱲᱮ, ᱟᱡ ᱡᱟᱦᱟᱸ ᱞᱮᱠᱟ ᱚᱢᱚᱱ ᱮᱱᱟ ᱥᱮ ᱟᱡ ᱱᱚᱰᱮ ᱵᱷᱩᱴᱟᱹᱜ ᱮᱱᱟ, ᱢᱟᱨᱟᱝ ᱵᱩᱨᱩ ᱠᱟᱛᱮ ᱡᱚᱡᱚᱢ ᱫᱷᱟᱨᱮ, ᱮᱛᱚᱢ ᱛᱮ, ᱠᱚᱧᱮ ᱛᱮ, ᱡᱟᱦᱮᱨ ᱨᱮᱜᱮ ᱠᱟᱛᱮ, ᱦᱮᱸ ᱥᱮ, ᱡᱟᱦᱟᱸ ᱟᱡᱟᱜ ᱫᱟᱲᱮ ᱦᱩᱰᱩᱨ ᱟᱛᱮ ᱵᱤᱞᱤᱫ ᱵᱟᱹᱨᱰᱩ ᱜᱩᱨᱞᱟᱹᱣ ᱧᱟᱯᱟᱢ ᱮᱱᱟ᱾ ᱚᱸᱰᱮ ᱠᱷᱚᱱ ᱜᱮ ᱡᱟᱦᱟᱸ ᱪᱟᱸᱫᱚ, ᱤᱯᱤᱞ, ᱮᱸᱜᱮᱞ ᱵᱚ ᱢᱮᱱᱟ, ᱚᱸᱰᱮ ᱠᱷᱚᱱ ᱠᱚ ᱚᱢᱚᱱ ᱟᱠᱟᱱᱟ ᱟᱵᱚᱣᱟᱜ ᱡᱟᱦᱟᱸ ᱞᱮᱠᱟᱨᱮ, ᱡᱟᱦᱟᱸ ᱱᱚᱣᱟ ᱦᱤᱛᱟᱹᱞ ᱠᱟᱛᱷᱟ ᱯᱚᱛᱚᱵ ᱞᱮᱠᱟᱛᱮ, ᱦᱮᱸ ᱥᱮ᱾ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱹᱨᱰᱩ ᱠᱷᱚᱱ ᱥᱤᱧ ᱵᱚᱸᱜᱟ ᱪᱟᱸᱫᱚ ᱤᱯᱤᱞ, ᱦᱮᱸ ᱥᱮ, ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱮᱢ ᱠᱮᱫ, ᱛᱚᱣᱟ ᱫᱟᱲᱮ ᱫᱚ ᱛᱟᱢ ᱫᱷᱟᱹᱨᱛᱤ ᱞᱮᱣᱟᱝ ᱨᱮᱢ ᱮᱢ ᱠᱮᱫ, ᱥᱮᱨᱢᱟ ᱢᱟᱨᱥᱟᱞ ᱜᱚᱫ ᱮᱱ ᱟᱫᱚ ᱚᱣᱟᱝ ᱥᱤᱨᱤᱡᱽ ᱮᱱ, ᱚᱱᱟ ᱵᱟᱹᱨᱰᱩ ᱨᱮᱜᱮ ᱩᱱᱠᱩ ᱡᱚᱛᱚ ᱠᱚ ᱴᱷᱟᱵ ᱮᱱ᱾ ᱢᱟᱱᱮ ᱮᱞᱟᱝ ᱫᱟᱲᱮ, ᱡᱟᱦᱟᱸ ᱪᱟᱸᱫᱚ ᱛᱟᱨᱟᱥ ᱫᱚ ᱮᱞᱟᱝ ᱫᱟᱲᱮ ᱫᱚ ᱥᱤᱧ ᱵᱚᱸᱜᱟ ᱨᱮ ᱮᱢ ᱠᱮᱜᱼᱟ, ᱟᱨ ᱱᱚᱣᱟ ᱛᱚᱣᱟ ᱫᱟᱲᱮ, ᱡᱟᱦᱟᱸ ᱫᱚ ᱦᱟᱨᱟ ᱵᱩᱨᱩ ᱨᱮᱱᱟᱜ ᱫᱟᱲᱮ ᱢᱮᱱᱟᱜᱼᱟ, ᱦᱮᱸ ᱥᱮ, ᱛᱚᱣᱟ ᱫᱟᱲᱮ ᱫᱚ ᱫᱷᱟᱹᱨᱛᱤ ᱱᱚᱣᱟ ᱨᱮ ᱮᱢ ᱠᱮᱜᱼᱟ᱾ ᱦᱮᱸ ᱥᱮ? ᱟᱫᱚ ᱮᱱᱠᱷᱟᱱ ᱫᱚ ᱥᱮᱨᱢᱟ ᱫᱚ ᱜᱚᱴᱟ ᱢᱟᱨᱥᱟᱞ ᱜᱚᱫ ᱮᱱᱟ᱾ ᱮᱞᱟᱝ ᱫᱟᱲᱮ ᱡᱚᱠᱷᱚᱱ ᱮᱢᱟ, ᱢᱟᱨᱥᱟᱞᱚᱜ ᱜᱮᱭᱟ, ᱦᱮᱸ ᱥᱮ? ᱮᱱᱠᱷᱟᱱ ᱫᱚ ᱱᱚᱣᱟ ᱚᱣᱟᱝ ᱥᱤᱨᱤᱡᱽ ᱮᱱᱟ᱾ ᱫᱷᱟᱹᱨᱛᱤ ᱪᱮᱛᱟᱱ ᱥᱤᱸᱜᱤ ᱧᱤᱫᱟᱹ ᱦᱩᱞᱟᱹᱝ ᱟᱹᱪᱩᱨ ᱮᱱᱟ, ᱛᱚᱣᱟ ᱠᱷᱚᱱ ᱦᱚᱭ ᱦᱟᱥᱟ ᱫᱟᱜ ᱫᱷᱤᱨᱤ ᱠᱚ ᱵᱮᱱᱟᱣ ᱮᱱᱟ᱾ ᱦᱮᱸ ᱥᱮ, ᱱᱚᱜᱼᱚ ᱱᱚᱝᱠᱟ ᱠᱟᱛᱷᱟ᱾ ᱴᱷᱤᱠ ᱧᱮᱞ ᱠᱮᱜᱼᱟ ᱵᱚᱱ, ᱱᱚᱣᱟ ᱟᱵᱚ ᱚᱣᱟᱝ ᱚᱠᱟ ᱞᱮᱠᱟ ᱥᱨᱤᱥᱴᱤᱭᱮᱱᱟ, ᱦᱮᱸ ᱥᱮ, ᱟᱨ ᱪᱟᱸᱫᱚ, ᱫᱷᱟᱹᱨᱛᱤ, ᱤᱯᱤᱞ ᱠᱚ ᱚᱠᱟ ᱞᱮᱠᱟ ᱥᱤᱨᱡᱟᱹᱣ ᱮᱱᱟ ᱠᱚ, ᱚᱱᱟ ᱠᱟᱛᱷᱟ ᱱᱚᱰᱮ ᱵᱚ ᱪᱮᱫ ᱠᱮᱫᱟ᱾ ᱤᱱᱟᱹ ᱯᱚᱨᱮ ᱱᱮᱠᱥᱴ ᱯᱟᱨᱴ ᱨᱮᱵᱚ ᱪᱮᱫᱟ, ᱤᱱᱟᱹ ᱯᱚᱨᱮ ᱪᱮᱫ ᱪᱤᱠᱟᱹ ᱟᱠᱟᱱᱟ, ᱦᱮᱸ ᱥᱮ᱾ ᱡᱩᱫᱤ ᱱᱚᱣᱟ ᱠᱟᱛᱷᱟ, ᱱᱚᱣᱟ ᱵᱷᱟᱹᱜᱤ ᱯᱮ ᱵᱩᱡᱷᱟᱹᱣᱟ, ᱮᱱᱠᱷᱟᱱ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱᱟᱯᱮ ᱱᱮᱠᱥᱴ ᱯᱟᱨᱴ ᱢᱮᱱᱛᱮ, ᱦᱮᱸ ᱥᱮ᱾ ᱞᱚᱜᱚᱱᱤᱧ ᱟᱹᱜᱩ ᱨᱮᱧ ᱪᱮᱥᱴᱟᱭᱟ᱾ ᱟᱵᱚ ᱱᱚᱰᱮ ᱵᱚᱱ ᱧᱮᱞ ᱠᱮᱫᱟ ᱡᱟᱦᱟᱸ ᱫᱷᱟᱹᱨᱛᱤ ᱚᱠᱟ ᱞᱮᱠᱟᱨᱮ ᱥᱨᱤᱥᱴᱤᱭᱮᱱᱟ, ᱥᱤᱨᱡᱟᱹᱣ ᱮᱱᱟ ᱠᱚ ᱪᱮᱫ ᱞᱮᱠᱟᱨᱮ, ᱪᱟᱸᱫᱚ ᱤᱯᱤᱞ ᱠᱚ᱾ ᱱᱤᱛᱚᱜ ᱫᱚ ᱦᱟᱸᱜ ᱡᱤᱵᱽ ᱡᱚᱱᱛᱩ ᱡᱤᱭᱟᱹᱞᱤ ᱫᱚ ᱟᱹᱣᱨᱤ ᱠᱚ ᱥᱤᱨᱡᱟᱹᱣᱟ, ᱦᱮᱸ ᱥᱮ, ᱟᱹᱣᱨᱤ ᱠᱚ ᱥᱤᱨᱡᱟᱹᱣᱟ᱾ ᱱᱤᱛᱚᱜ ᱫᱚ ᱱᱚᱣᱟ ᱨᱮᱱᱟᱜ ᱜᱮ ᱠᱟᱛᱷᱟ ᱪᱟᱞᱟᱜ ᱠᱟᱱᱟ᱾ ᱱᱚᱣᱟ ᱚᱣᱟᱝ ᱚᱠᱟ ᱞᱮᱠᱟᱨᱮ ᱥᱨᱤᱥᱴᱤᱭᱮᱱᱟ, ᱪᱟᱸᱫᱚ ᱫᱷᱟᱹᱨᱛᱤ ᱚᱠᱟ ᱞᱮᱠᱟ ᱠᱚ ᱵᱮᱱᱟᱣ ᱮᱱᱟ, ᱤᱯᱤᱞ ᱮᱸᱜᱮᱞ ᱚᱠᱟ ᱞᱮᱠᱟ ᱵᱮᱱᱟᱣ ᱮᱱᱟ, ᱚᱱᱟ ᱨᱮᱱᱟᱜ ᱠᱟᱛᱷᱟ ᱪᱟᱞᱟᱜ ᱠᱟᱱᱟ᱾ ᱤᱱᱟᱹ ᱯᱚᱨᱮ ᱟᱵᱚ ᱵᱚᱱ ᱧᱮᱞᱟ ᱱᱟᱦᱟᱜ, ᱦᱮᱸ ᱥᱮ, ᱧᱮᱞᱮᱜᱼᱟ ᱱᱚᱣᱟ ᱱᱩᱠᱩ ᱡᱤᱵᱽ ᱡᱚᱱᱛᱩ ᱥᱮ ᱚᱠᱟ ᱠᱷᱚᱱ ᱠᱚ ᱡᱟᱱᱟᱢᱚᱜ ᱠᱟᱱᱟ, ᱚᱱᱟ ᱨᱮᱱᱟᱜ ᱠᱟᱛᱷᱟ ᱚᱱᱟ ᱚᱱᱮ ᱟᱵᱚ᱾ ᱛᱚᱵᱮ ᱪᱚᱞᱚ, ᱟᱥᱟᱭᱟᱹᱧ ᱱᱟᱯᱟᱭ ᱜᱮᱯᱮ ᱢᱮᱱᱟᱜ ᱯᱮ ᱛᱟᱵᱚᱱᱟ, ᱡᱚᱛᱚ ᱜᱮ ᱱᱟᱯᱟᱭ ᱛᱟᱦᱮᱱ ᱛᱟᱵᱚᱱ ᱯᱮ᱾ ᱛᱚᱵᱮ ᱪᱚᱞᱚ, ᱫᱚᱦᱲᱟ ᱛᱮᱵᱚ ᱧᱟᱯᱟᱢᱟ᱾ ᱦᱤᱨᱞᱟᱹ ᱵᱟᱨᱟᱵᱟᱨ ᱡᱚᱦᱟᱨ᱾ ᱱᱮᱠᱥᱴ ᱯᱟᱨᱴ ᱨᱮᱫᱚ ᱚᱱᱟ ᱵᱚ ᱧᱟᱯᱟᱢᱟ, ᱡᱟᱦᱟᱸ ᱡᱤᱣᱤ ᱡᱚᱱᱛᱩ ᱟᱨ ᱢᱟᱹᱱᱢᱤ ᱠᱚ ᱡᱟᱱᱟᱢᱮᱱ ᱡᱚᱠᱷᱮᱡ, ᱦᱮᱸ ᱥᱮ, ᱩᱱ ᱥᱚᱢᱚᱭ ᱚᱱᱟ ᱢᱟ ᱫᱷᱟᱹᱨᱛᱤ ᱥᱨᱤᱥᱴᱤᱭᱮᱱᱟ, ᱚᱣᱟᱝ ᱥᱨᱤᱥᱴᱤ ᱠᱟᱱᱟ ᱡᱟᱦᱟᱸ ᱵᱚ ᱢᱮᱱ ᱮᱫᱟ, ᱦᱮᱸ ᱥᱮ᱾ ᱤᱱᱟᱹ ᱯᱚᱨᱮ ᱢᱟᱹᱱᱢᱤ ᱠᱚ, ᱡᱤᱵᱽ ᱡᱤᱭᱟᱹᱞᱤ ᱠᱚ ᱥᱨᱤᱥᱴᱤ ᱠᱟᱱᱟ ᱪᱮᱫ ᱞᱮᱠᱟ, ᱚᱱᱟ ᱠᱟᱛᱷᱟ ᱵᱚ ᱪᱮᱫᱚᱜ᱾ ᱛᱚᱵᱮ ᱪᱚᱞᱚ, ᱫᱚᱦᱲᱟ ᱛᱮ ᱡᱚᱦᱟᱨ, ᱦᱤᱨᱞᱟᱹ ᱵᱟᱨᱟᱵᱟᱨ᱾